ᱛᱮᱦᱮᱧ ᱞᱟᱡᱟᱣ ᱯᱟᱲᱟ ᱨᱮᱭᱟᱜ ᱠᱟᱛᱷᱟ ᱠᱟᱱᱟ ᱡᱮ ᱥᱟᱦᱮᱵᱽᱜᱚᱸᱡᱽ ᱡᱮᱞᱟ ᱨᱮ ᱡᱚᱞᱦᱟ ᱡᱟᱶᱟᱭ ᱠᱩᱲᱤ, ᱪᱤᱞᱤ ᱠᱚ ᱢᱮᱛᱟᱭᱟ? ᱢᱚᱱᱤᱠᱟ ᱠᱤᱥᱠᱩ, ᱩᱱᱤ ᱡᱮᱞᱟ ᱯᱚᱨᱤᱥᱚᱫ ᱮ ᱵᱮᱱᱟᱣ ᱠᱟᱱᱟ᱾ ᱟᱨ ᱵᱷᱳᱴ ᱵᱟᱞᱟ ᱦᱚᱸ ᱟᱵᱚ ᱦᱚᱸ ᱚᱱᱠᱟ ᱜᱮ᱾ ᱧᱮᱞᱮ ᱠᱟᱱᱟ ᱱᱩᱭ ᱡᱚᱞᱦᱟ ᱴᱷᱮᱡ ᱡᱟᱶᱟᱭ ᱠᱟᱱᱟ, ᱮᱱᱦᱚᱸ ᱵᱷᱳᱴ ᱟᱭ ᱠᱟᱱᱟ᱾ ᱛᱤᱱᱟᱹᱜ ᱞᱟᱡᱟᱣ ᱯᱟᱲᱟ ᱨᱮᱭᱟᱜ ᱠᱟᱛᱷᱟ ᱦᱩᱭ ᱫᱟᱲᱮᱭᱟᱜ ᱠᱟᱱᱟ᱾ ᱱᱚᱜᱼᱚᱭ ᱵᱟᱯᱮ ᱢᱮᱱᱫᱮᱭᱟ ᱟᱜᱼᱥᱟᱨ ᱪᱷᱟᱯᱟ, ᱟᱨ ᱛᱮᱦᱮᱧ ᱱᱟᱦᱮᱞ ᱪᱷᱟᱯᱟ ᱨᱮ ᱡᱤᱛᱟᱹᱣ ᱠᱟᱛᱮ ᱛᱮᱦᱮᱧ ᱟᱢ ᱴᱷᱮᱱ ᱦᱮᱡ ᱠᱟᱱᱟ, ᱟᱨᱦᱚᱸ ᱱᱚᱣᱟ ᱟᱜᱼᱥᱟᱨ ᱪᱷᱟᱯᱟ ᱨᱮᱜᱮᱧ ᱢᱤᱞᱟᱹᱜᱼᱟ᱾ ᱢᱮᱱᱫᱟᱭ ᱞᱚᱵᱤᱱ ᱵᱟᱹᱵᱩ, ᱟᱹᱰᱤ ᱢᱟᱨᱟᱝ ᱢᱤᱥᱴᱮᱠ ᱦᱩᱭᱱᱟ, ᱟᱹᱰᱤ ᱢᱟᱨᱟᱝ ᱵᱷᱩᱞ ᱦᱩᱭᱱᱟ᱾ ᱱᱤᱛᱚᱜ ᱵᱟᱹᱧ ᱨᱚᱲ ᱫᱟᱲᱮᱭᱟᱜᱼᱟ ᱱᱚᱣᱟ ᱛᱤᱱᱟᱹᱜ ᱢᱟᱨᱟᱝ ᱵᱷᱩᱞ ᱦᱩᱭ ᱠᱟᱱᱟ ᱢᱮᱱᱛᱮ᱾ ᱢᱮᱛᱟᱜ ᱠᱚᱣᱟᱭ, "ᱫᱩ ᱞᱟᱹᱰᱩ ᱟᱹᱜᱩᱭ ᱯᱮ᱾" ᱟᱨ ᱞᱟᱹᱰᱩ ᱠᱚ ᱡᱚᱢ ᱦᱚᱪᱚ ᱠᱮᱫᱮᱭᱟ ᱟᱨ ᱯᱟᱨᱴᱤ ᱨᱮᱧ ᱢᱤᱞᱟᱹᱣ ᱮᱱᱟ᱾ ᱤᱱᱟᱹ ᱠᱷᱚᱱ ᱞᱟᱜᱟᱛᱟᱨ ᱢᱤᱱᱟᱹᱧᱟ᱾ ᱵᱤᱪ ᱨᱮ ᱦᱟᱞᱟᱠ ᱜᱮ ᱢᱤᱫ ᱦᱟᱨᱟᱣ ᱦᱩᱭ ᱞᱮᱱ ᱜᱮᱭᱟ᱾ ᱢᱮᱱᱠᱷᱟᱱ 2019 ᱨᱮ ᱛᱤᱨᱮ ᱵᱷᱳᱴ ᱦᱩᱭᱩᱜ ᱠᱟᱱ ᱛᱟᱦᱮᱱᱟ, ᱦᱮᱢᱟᱱᱛ ᱥᱚᱨᱮᱱ ᱟᱨ ᱤᱧ ᱡᱟᱦᱟᱸ ᱨᱮᱜᱮ ᱪᱟᱞᱟᱜᱼᱟ, ᱤᱧ ᱪᱟᱞᱟᱜ ᱠᱟᱱ ᱛᱟᱦᱮᱱᱟ ᱚᱸᱰᱮ᱾ ᱱᱚᱰᱮ ᱟᱭᱢᱟ ᱡᱟᱭᱜᱟ ᱨᱮ ᱦᱮᱞᱤᱠᱚᱯᱴᱟᱨ ᱛᱮ ᱦᱤᱡᱩᱜᱼᱟ, ᱤᱧ ᱦᱚᱧ ᱪᱟᱞᱟᱜᱼᱟ᱾ ᱟᱫᱚ ᱩᱱᱤ ᱨᱚᱲᱮᱫ ᱛᱟᱦᱮᱸᱜᱼᱟ, ᱩᱱᱤ ᱢᱮᱱᱮᱫ ᱛᱟᱦᱮᱸᱱᱟ ᱡᱮ ᱡᱩᱫᱤ ᱟᱵᱚᱣᱟᱜ ᱥᱚᱨᱠᱟᱨ ᱵᱮᱱᱟᱣ ᱞᱮᱱᱠᱷᱟᱱ, ᱤᱧ ᱢᱩᱠᱷᱭᱚᱢᱚᱱᱛᱨᱤᱧ ᱵᱮᱱᱟᱣ ᱞᱮᱱᱠᱷᱟᱱ, ᱡᱚᱛᱚ ᱠᱷᱚᱱ ᱢᱟᱲᱟᱝ ᱨᱮ ᱱᱚᱰᱮᱱᱟᱜ SPT act ᱚᱠᱟ ᱢᱮᱱᱟᱜᱼᱟ, ᱱᱚᱰᱮᱱᱟᱜ SPT act ᱚᱠᱟ ᱢᱮᱱᱟᱜᱼᱟ, ᱡᱟᱹᱛᱤ ᱧᱩᱛᱩᱢ ᱛᱮ ᱦᱟᱥᱟ ᱵᱷᱮᱜᱟᱨ ᱠᱟᱱ ᱥᱤᱫᱩ ᱠᱟᱹᱱᱦᱩ ᱢᱟᱭᱟᱢ ᱛᱮ ᱥᱟᱱᱛᱷᱟᱞ ᱯᱟᱨᱜᱟᱱᱟ, ᱱᱚᱰᱮᱱᱟᱜ ᱦᱟᱥᱟ ᱡᱟᱭᱜᱟ ᱪᱤᱞᱤ ᱦᱚᱸ ᱵᱟᱠᱚ ᱦᱟᱛᱟᱣ ᱫᱟᱲᱮᱭᱟᱜᱼᱟ᱾ ᱟᱨ ᱵᱷᱟᱞᱮ ᱵᱚᱱ ᱟᱹᱠᱷᱨᱤᱧᱮᱫ ᱠᱟᱱᱟ, ᱟᱹᱠᱷᱨᱤᱧ ᱨᱮᱭᱟᱜ ᱱᱤᱭᱚᱢ ᱵᱟᱹᱱᱩᱜᱼᱟ᱾ ᱢᱮᱱᱠᱷᱟᱱ ᱤᱧ ᱛᱮᱦᱮᱧ ᱟᱯᱮ ᱴᱷᱮᱱ ᱱᱮᱦᱚᱨ ᱠᱟᱛᱮᱧ ᱢᱮᱱᱟ, ᱴᱷᱤᱠ ᱜᱮᱭᱟ, ᱨᱩᱣᱟᱹ ᱦᱟᱹᱥᱩ ᱨᱮ ᱪᱮᱫ ᱨᱮᱪᱚ ᱚᱱᱠᱟᱱᱟᱜ ᱵᱤᱯᱚᱫ ᱯᱟᱲᱟᱣᱱᱟ, ᱡᱟᱭᱜᱟ ᱫᱚ ᱟᱹᱠᱷᱨᱤᱧ ᱫᱟᱠᱚ, ᱯᱚᱭᱥᱟ ᱵᱟᱹᱱᱩᱜ ᱦᱚᱲ ᱴᱷᱮᱱ᱾ ᱟᱫᱚ ᱤᱧ ᱢᱮᱱᱟ, ᱟᱯᱱᱟᱨ ᱦᱚᱲ ᱴᱷᱮᱱ ᱟᱹᱠᱷᱨᱤᱧ ᱯᱮ, ᱯᱚᱨ ᱡᱟᱹᱛ ᱴᱷᱮᱱ ᱟᱞᱚ ᱯᱮ ᱟᱹᱠᱷᱨᱤᱧᱟ᱾ ᱟᱯᱱᱟᱨ ᱴᱷᱮᱱ ᱟᱹᱠᱷᱨᱤᱧ ᱞᱮᱠᱷᱟᱱ ᱩᱱᱤ ᱦᱚᱯᱚᱱ ᱮᱨᱟᱢ ᱠᱤᱢᱤᱱ ᱫᱟᱲᱮᱭᱟᱭᱟ, ᱟᱢᱨᱮᱱ ᱦᱚᱯᱚᱱ ᱮᱨᱟ ᱩᱱᱤ ᱠᱤᱢᱤᱱ ᱫᱟᱲᱮᱭᱟᱭᱟ, ᱵᱟᱞᱟᱭᱟ ᱵᱮᱱ ᱡᱚᱦᱟᱨ ᱫᱟᱲᱮᱭᱟᱜᱼᱟ, ᱞᱚᱴᱟ ᱫᱟᱜ ᱮᱢ ᱧᱟᱢᱟ ᱟᱨ ᱥᱟᱹᱜᱟᱹᱭ ᱛᱟᱦᱮᱱᱟ᱾ ᱢᱮᱱᱠᱷᱟᱱ ᱯᱚᱨ ᱡᱟᱹᱛ ᱴᱷᱮᱱ ᱟᱹᱠᱷᱨᱤᱧᱚᱜ ᱠᱟᱱᱟ᱾ ᱪᱮᱫᱟᱜ? ᱟᱵᱚᱨᱮᱱ ᱦᱚᱲ ᱴᱷᱮᱱ ᱯᱚᱭᱥᱟ ᱵᱟᱹᱱᱩᱜᱼᱟ? 10 ᱴᱟᱠᱟ ᱠᱚᱢ ᱠᱟᱛᱮ ᱮᱢᱟᱭ ᱯᱮ, ᱢᱮᱱᱠᱷᱟᱱ ᱦᱚᱲ ᱴᱷᱮᱱ ᱮᱢᱚᱜ ᱡᱟᱹᱨᱩᱲᱟ᱾ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱟᱫᱚ ᱱᱚᱣᱟ ᱜᱮ ᱦᱮᱢᱟᱱᱛ ᱥᱚᱨᱮᱱ ᱢᱮᱱ ᱛᱟᱦᱮᱸᱜᱼᱟ ᱡᱮ ᱱᱚᱣᱟ SPT Act ᱠᱮᱴᱮᱡ ᱛᱮ ᱞᱟᱹᱜᱩᱭᱟ, ᱡᱮᱢᱚᱱ ᱱᱚᱰᱮᱱᱟᱜ ᱡᱚᱢᱤ ᱡᱟᱭᱜᱟ ᱵᱟᱝ ᱠᱤᱨᱤᱧ ᱟᱹᱠᱷᱨᱤᱧᱚᱜ, ᱪᱤᱞᱤ ᱠᱳᱢᱯᱟᱱᱤ ᱦᱚᱸ ᱵᱟᱭ ᱦᱟᱛᱟᱣ ᱫᱟᱲᱮᱭᱟᱜᱼᱟ, ᱟᱨ ᱱᱚᱣᱟ ᱵᱤᱨ ᱵᱩᱨᱩ ᱦᱚᱸ ᱥᱟᱡᱟᱣ ᱠᱟᱛᱮ ᱛᱟᱦᱮᱱ ᱢᱟ᱾ ᱢᱤᱫ ᱥᱮᱫ ᱵᱚᱱ ᱩᱡᱟᱹᱲ ᱪᱟᱞᱟᱜ ᱠᱟᱱᱟ᱾ ᱟᱨ ᱢᱮᱱ ᱞᱮᱫᱟ, ᱥᱟᱞ ᱵᱷᱟᱹᱨᱤ ᱵᱷᱤᱛᱨᱤ ᱛᱮ 5 ᱞᱟᱠᱷ, ᱮ ᱵᱟᱹᱵᱩ, ᱚᱱᱟ ᱛᱤᱨᱮ ᱦᱟᱛᱟᱲ ᱠᱟᱜ ᱢᱮ, ᱛᱤᱨᱮ ᱦᱟᱛᱟᱲ ᱠᱟᱜ ᱢᱮ᱾ ᱥᱟᱞ ᱵᱷᱟᱹᱨᱤ ᱵᱷᱤᱛᱨᱤ ᱛᱮ 5 ᱞᱟᱠᱷ ᱠᱩᱲᱤ ᱠᱚᱲᱟ ᱠᱚ ᱱᱩᱠᱨᱤᱧ ᱮᱢᱟ ᱠᱚᱣᱟ᱾ ᱟᱨ ᱡᱚᱛᱚ ᱠᱩᱲᱤ ᱠᱚᱲᱟ ᱵᱟᱝ ᱠᱚ ᱯᱟᱲᱦᱟᱜᱼᱟ, ᱛᱚ 5000 ᱴᱟᱠᱟ ᱢᱟᱹᱦᱱᱟᱹ, 5000 ᱴᱟᱠᱟ ᱵᱮᱨᱳᱡᱽᱜᱟᱨᱤ ᱵᱷᱟᱛᱟᱧ ᱮᱢᱟ ᱠᱚᱣᱟ᱾ ᱤᱱᱟᱹ ᱵᱟᱫ ᱢᱮᱱ ᱞᱮᱫᱟ, ᱟᱥᱛᱷᱟᱱᱤ ᱱᱤᱛᱤᱧ ᱢᱟᱱᱟᱣᱟ᱾ ᱟᱥᱛᱷᱟᱱᱤ ᱱᱤᱛᱤ ᱛᱷᱚᱲᱟ ᱞᱟᱹᱭ ᱯᱮ, ᱞᱟᱹᱭ ᱫᱟᱹᱧ, ᱟᱭᱢᱟ ᱦᱚᱲ ᱯᱟᱥᱮᱡ ᱵᱟᱝ ᱠᱚ ᱵᱟᱰᱟᱭᱟ᱾ ᱟᱥᱛᱷᱟᱱᱤ ᱱᱤᱛᱤ ᱫᱚ ᱱᱚᱣᱟ ᱠᱟᱱᱟ ᱡᱮ ᱚᱠᱚᱭ ᱠᱟᱱᱟᱭ ᱱᱚᱰᱮᱱᱤᱡ, ᱚᱠᱚᱭ ᱦᱩᱭ ᱫᱟᱲᱮᱭᱟᱜᱼᱟ ᱱᱚᱰᱮᱱᱤᱡ᱾ ᱛᱮᱦᱮᱧ ᱟᱨᱟ, ᱪᱷᱟᱯᱨᱟ, ᱵᱟᱞᱤᱭᱟ, ᱫᱟᱨᱵᱷᱟᱝᱜᱟ, ᱵᱤᱦᱟᱨ ᱠᱷᱚᱡ ᱠᱚ ᱦᱮᱡ ᱟᱠᱟᱱᱟ, ᱩᱱᱠᱩ ᱫᱚ ᱱᱚᱰᱮᱱᱤᱡ ᱫᱚ ᱵᱟᱭ ᱦᱩᱭ ᱫᱟᱲᱮᱭᱟᱜᱼᱟ᱾ ᱱᱚᱰᱮᱱᱤᱡ ᱫᱚ ᱩᱱᱤ ᱠᱟᱱᱟ ᱚᱠᱚᱭᱟᱜ ᱡᱟᱭᱜᱟ ᱢᱮᱱᱟᱜ ᱛᱟᱭᱟ, ᱟᱨ ᱡᱟᱭᱜᱟ ᱢᱮᱱᱟᱜ ᱠᱷᱟᱡ ᱫᱚ ᱯᱟᱨᱪᱟ ᱢᱮᱱᱟᱜ ᱛᱟᱭᱟ, ᱟᱨ ᱯᱟᱨᱪᱟ ᱢᱮᱱᱟᱜ ᱠᱷᱟᱡ ᱫᱚ ᱠᱷᱟᱡᱽᱱᱟ ᱨᱚᱥᱤᱫ ᱦᱚᱸ ᱢᱮᱱᱟᱜ ᱛᱟᱭᱟ᱾ ᱟᱨ ᱵᱟᱦᱨᱮ ᱠᱷᱚᱡ ᱠᱚ ᱦᱮᱡ ᱟᱠᱟᱱ ᱠᱚ, ᱡᱟᱭᱜᱟ ᱵᱟᱹᱱᱩᱜ ᱛᱟᱠᱚᱣᱟ, ᱯᱟᱨᱪᱟ ᱵᱟᱹᱱᱩᱜ ᱛᱟᱠᱚᱣᱟ, ᱠᱷᱟᱡᱽᱱᱟ ᱨᱚᱥᱤᱫ ᱦᱚᱸ ᱵᱟᱹᱱᱩᱜᱼᱟ᱾ ᱟᱫᱚ ᱚᱱᱟ ᱠᱟᱹᱴᱤᱡ ᱢᱟᱹᱴᱤᱡ ᱱᱚᱠᱨᱤ ᱨᱮ, ᱥᱤᱯᱟᱹᱦᱤ ᱨᱮᱭᱟᱜ ᱱᱚᱠᱨᱤ, ᱠᱚᱨᱢᱪᱟᱨᱤ ᱨᱮᱭᱟᱜ ᱱᱚᱠᱨᱤ, ᱴᱤᱪᱟᱨ ᱨᱮᱭᱟᱜ ᱱᱚᱠᱨᱤ, ᱱᱟᱨᱥ ᱨᱮᱭᱟᱜ ᱱᱚᱠᱨᱤ, ᱱᱚᱣᱟ ᱱᱚᱠᱨᱤ ᱫᱚ ᱱᱩᱠᱩ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱧᱟᱢᱟ, ᱚᱠᱚᱭ ᱫᱚᱭ ᱱᱚᱰᱮᱱᱤᱡ ᱠᱟᱱᱟ᱾ ᱚᱱᱟ ᱠᱚ ᱢᱮᱛᱟᱜᱼᱟ ᱟᱥᱛᱷᱟᱱᱤ ᱱᱤᱛᱤ᱾ ᱱᱚᱣᱟ ᱦᱚᱸ ᱵᱟᱭ ᱞᱟᱹᱜᱩ ᱞᱮᱫᱟ᱾ ᱟᱨ ᱱᱚᱣᱟ ᱵᱟᱭ ᱞᱟᱹᱜᱩ ᱞᱮᱫ ᱛᱮ ᱱᱩᱭᱟᱜ ᱥᱚᱨᱠᱟᱨ ᱨᱮ ᱛᱮᱦᱮᱧ ᱵᱟᱦᱨᱮ ᱨᱮᱱ ᱠᱚ ᱦᱮᱡ ᱮᱱᱟ, ᱡᱩᱱᱤᱭᱟᱨ ᱤᱧᱡᱤᱱᱤᱭᱟᱨ ᱵᱟᱦᱟᱞᱤ ᱦᱩᱭᱱᱟ ᱵᱟᱦᱨᱮ ᱨᱮ, 27 ᱴᱤ ᱨᱮ 17 ᱴᱤ ᱠᱚ ᱦᱮᱡ ᱮᱱᱟ ᱵᱟᱦᱨᱮ ᱨᱮ᱾ ᱯᱟᱹᱦᱤᱞᱟᱜ ᱵᱟᱹᱠᱤ ᱛᱟᱦᱮᱸ ᱠᱟᱱᱟ ᱚᱱᱟ ᱴᱤᱪᱟᱨ ᱨᱮᱭᱟᱜ ᱵᱟᱦᱟᱞᱤ, ᱵᱟᱦᱨᱮ ᱨᱮ ᱠᱚ ᱦᱮᱡ ᱮᱱᱟ, ᱚᱱᱟ ᱟᱥᱛᱷᱟᱱᱤ ᱱᱤᱛᱤ ᱵᱟᱭ ᱵᱮᱱᱟᱣ ᱠᱟᱜ᱾ ᱟᱨ ᱡᱚᱛᱚ ᱨᱟᱡᱽ ᱨᱮ ᱡᱩᱫᱟᱹ ᱡᱩᱫᱟᱹ ᱟᱥᱛᱷᱟᱱᱤ ᱱᱤᱛᱤ ᱢᱮᱱᱟᱜ ᱛᱟᱠᱚᱣᱟ, ᱟᱨ ᱟᱵᱚᱣᱟᱜ ᱱᱚᱰᱮ ᱟᱥᱛᱷᱟᱱᱤ ᱱᱤᱛᱤ ᱵᱟᱝ ᱵᱮᱱᱟᱣ ᱠᱟᱱ ᱛᱮ ᱛᱮᱦᱮᱧ ᱵᱟᱦᱨᱮ ᱨᱮ ᱠᱚ ᱦᱤᱡᱩᱜ ᱠᱟᱱᱟ᱾ ᱱᱩᱠᱩ ᱥᱤᱯᱟᱹᱦᱤ ᱚᱲᱟᱜ ᱠᱷᱚᱡ ᱠᱚ ᱪᱟᱞᱟᱣ ᱞᱮᱱᱟ, ᱜᱚᱜᱚ ᱵᱟᱵᱟ ᱞᱟᱹᱭ ᱠᱟᱛᱮ ᱱᱚᱜᱼᱚᱭ ᱥᱤᱯᱟᱹᱦᱤ ᱨᱮ ᱵᱷᱚᱨᱛᱤ ᱪᱟᱞᱟᱜ ᱠᱟᱱᱟ, ᱵᱟᱝ ᱠᱚ ᱨᱩᱣᱟᱹᱲ ᱦᱮᱡ ᱞᱮᱱᱟ, ᱵᱟᱝ ᱠᱚ ᱨᱩᱣᱟᱹᱲ ᱦᱮᱡ ᱞᱮᱱᱟ᱾ 19 ᱴᱤ ᱠᱚ ᱜᱚᱡ ᱮᱱᱟ᱾ ᱟᱨᱮ, ᱚᱠᱟ ᱞᱮᱠᱟᱱ ᱵᱟᱦᱟᱞᱤ ᱠᱟᱱᱟ ᱱᱚᱣᱟ ᱫᱚ? ᱩᱱᱟᱹᱜ ᱫᱤᱱ ᱦᱚᱸ ᱥᱤᱯᱟᱹᱦᱤ ᱨᱮᱭᱟᱜ ᱵᱟᱦᱟᱞᱤ ᱦᱩᱭᱩᱜ ᱠᱟᱱ ᱛᱟᱦᱮᱸᱜᱼᱟ, ᱢᱤᱫᱴᱮᱱ ᱦᱚᱸ ᱵᱟᱠᱚ ᱜᱚᱡᱚᱜ ᱠᱟᱱ ᱛᱟᱦᱮᱸᱜᱼᱟ᱾ ᱛᱮᱦᱮᱧ ᱱᱚᱰᱮ ᱯᱟᱹᱠᱩᱲ ᱠᱚᱞᱮᱡᱽ ᱨᱮ ᱠᱩᱲᱤ ᱠᱚᱲᱟ ᱠᱚ ᱫᱟᱞ ᱠᱮᱫ, ᱠᱚᱲᱟ ᱦᱳᱥᱴᱮᱞ ᱠᱚ ᱫᱟᱞ ᱠᱮᱫ ᱠᱚᱣᱟ᱾ ᱤᱧ ᱨᱟᱸᱪᱤ ᱨᱮᱧ ᱛᱟᱦᱮᱸ ᱠᱟᱱᱟ, ᱞᱟᱹᱭ ᱟᱹᱫᱤᱧ ᱠᱚ, "ᱫᱟᱫᱟ, ᱱᱚᱝᱠᱟ ᱱᱚᱝᱠᱟ ᱦᱩᱭᱱᱟ ᱢᱟᱨᱟᱝᱵᱟ᱾" ᱧᱤᱫᱟᱹ ᱜᱮ ᱴᱨᱮᱱ ᱥᱟᱵ ᱠᱮᱫᱟ, ᱥᱮᱛᱟᱜ ᱨᱮᱧ ᱦᱮᱡ ᱮᱱᱟ᱾ ᱥᱮᱛᱟᱜ ᱨᱮᱧ ᱦᱮᱡ ᱮᱱᱟ, ᱢᱟᱭᱟᱢ ᱢᱩᱭᱩᱜ ᱠᱚ ᱫᱩᱲᱩᱵ ᱵᱟᱲᱟ ᱟᱠᱟᱱᱟ, ᱚᱠᱚᱭ ᱫᱚ ᱵᱚᱦᱚᱜ ᱨᱮ ᱯᱟᱹᱴᱤ, ᱚᱠᱚᱭ ᱫᱚ ᱰᱚᱸᱰᱮ ᱠᱚ ᱯᱟᱹᱴᱤ ᱞᱟᱜᱟᱣ ᱠᱟᱜᱼᱟ ᱜᱩᱱᱴᱷᱤ ᱠᱚᱨᱮ᱾ ᱫᱮᱭᱟ ᱱᱚᱝᱠᱟ ᱜᱟᱹᱧᱡᱤ ᱚᱴᱟᱜ ᱠᱟᱛᱮ ᱠᱚ ᱩᱫᱩᱜ ᱟᱹᱧ ᱠᱟᱱᱟ, "ᱱᱚᱜᱼᱚᱭ ᱢᱟᱨᱟᱝᱵᱟ, ᱧᱮᱞ ᱢᱮ, ᱱᱚᱝᱠᱟ ᱠᱚ ᱫᱟᱞ ᱟᱠᱟᱫ ᱠᱚᱣᱟ᱾" ᱮᱱᱛᱮ ᱦᱮᱸᱫᱮ ᱵᱟᱹᱭᱥᱟᱹᱣ ᱠᱟᱱᱟ ᱛᱤᱱᱟᱹᱜ ᱴᱷᱮᱸᱜᱟ ᱨᱮᱭᱟᱜ, ᱵᱩᱞᱩ ᱠᱚᱨᱮ ᱦᱚᱸ᱾ ᱢᱮᱱᱠᱷᱟᱱ ᱵᱟᱝ ᱫᱚ ᱵᱤᱡᱚᱭ ᱦᱟᱸᱥᱫᱟᱭ ᱪᱟᱞᱟᱣ ᱞᱮᱱ ᱟᱨ ᱵᱟᱝ ᱫᱚ ᱦᱮᱢᱚᱱᱛ ᱥᱚᱨᱮᱱ ᱦᱮᱡ ᱞᱮᱱ᱾ ᱟᱨ ᱤᱧ ᱱᱩᱠᱩ ᱠᱚ ᱠᱮᱥ ᱟᱠᱟᱫ ᱠᱚ ᱛᱟᱦᱮᱱᱟ᱾ ᱤᱧ ᱢᱮᱛᱟᱜ ᱠᱟᱱᱟ, "ᱵᱟᱹᱵᱩ, ᱟᱵᱚ ᱦᱚᱸ ᱯᱩᱞᱤᱥ ᱵᱚᱱ ᱠᱮᱥ ᱟᱠᱚᱣᱟ᱾" ᱱᱚᱛᱮ ᱠᱷᱚᱱ ᱦᱚᱧ ᱠᱮᱥ ᱦᱚᱪᱚ ᱠᱮᱫ ᱠᱚᱣᱟ᱾ ᱟᱨ ᱮᱥᱯᱤᱧ ᱢᱮᱛᱟ ᱫᱮᱭᱟ, "ᱡᱩᱫᱤ ᱱᱚᱰᱮᱱ ᱠᱚ ᱠᱚᱲᱟ ᱜᱤᱫᱽᱨᱟᱹ ᱠᱚ ᱡᱩᱫᱤᱢ ᱪᱷᱮᱲ ᱪᱷᱟᱲ ᱠᱚᱣᱟ, ᱠᱮᱥ ᱦᱩᱭ ᱠᱟᱱᱟ, ᱛᱚ ᱵᱩᱡᱷᱟᱹᱣ ᱠᱟᱜ, ᱯᱩᱨᱟᱹ ᱡᱷᱟᱲᱠᱷᱚᱸᱰ ᱨᱮᱱ ᱠᱩᱲᱤ ᱠᱚᱲᱟ ᱠᱚᱧ ᱟᱹᱜᱩ ᱪᱟᱵᱟ ᱠᱚᱣᱟ ᱟᱨ ᱯᱩᱨᱟᱹ ᱥᱟᱦᱮᱵ, ᱯᱩᱨᱟᱹ ᱯᱟᱹᱠᱩᱲᱤᱧ ᱵᱚᱱᱫ ᱪᱟᱵᱟᱭᱟ, ᱥᱚᱨᱠᱟᱨ ᱠᱚ ᱢᱚᱡᱽᱵᱩᱨ ᱠᱟᱨ ᱫᱮᱸᱜᱮ ᱦᱟᱢ᱾" ᱱᱤᱛ ᱦᱟᱹᱵᱤᱡ ᱫᱚ ᱡᱟᱦᱟᱱᱟᱜ ᱫᱚ ᱵᱟᱠᱚ ᱪᱤᱠᱟᱹ ᱟᱠᱟᱫᱟ᱾ ᱟᱫᱚ ᱛᱮᱦᱮᱧ ᱵᱤᱨ ᱵᱩᱨᱩ ᱪᱟᱵᱟᱜ ᱠᱟᱱᱟ᱾ ᱱᱩᱭ ᱯᱚᱝᱠᱚᱡᱽ ᱢᱤᱥᱨᱟ, ᱢᱟ ᱵᱩᱡᱷᱟᱹᱣ ᱯᱮ, ᱦᱮᱢᱚᱱᱛ ᱥᱚᱨᱮᱱ ᱴᱷᱮᱱ ᱢᱤᱫᱴᱮᱡ ᱦᱚᱸ ᱦᱚᱲ ᱠᱚᱲᱟ ᱵᱟᱹᱱᱩᱜ ᱠᱚᱣᱟ᱾ ᱪᱤᱠᱟ ᱯᱟᱲᱦᱟᱣ ᱞᱮᱠᱷᱟ ᱠᱚᱲᱟ ᱡᱷᱟᱲᱠᱷᱚᱸᱰ ᱨᱮ ᱵᱟᱹᱱᱩᱜ ᱠᱚᱣᱟ? ᱮᱢ.ᱮ., ᱵᱤ.ᱮ., ᱱᱩᱠᱩ ᱠᱚ ᱯᱤᱮᱭᱤᱪᱰᱤ ᱠᱟ, ᱢᱟᱥᱴᱟᱨ ᱰᱤᱜᱽᱨᱤ ᱠᱮ᱾ ᱟᱫᱚ ᱛᱮᱦᱮᱧ ᱱᱚᱰᱮᱱ ᱠᱚ ᱦᱚᱲ ᱠᱚᱲᱟ ᱡᱷᱟᱲᱠᱷᱚᱸᱰ ᱨᱮ ᱡᱟᱦᱟᱸᱭᱴᱟᱜ ᱜᱮ ᱠᱚᱲᱟ ᱟᱢ ᱥᱟᱶᱛᱮ ᱠᱚ ᱛᱟᱦᱮᱱ ᱠᱷᱟᱱ ᱢᱮᱱ ᱠᱤᱭᱟᱹᱧ, ᱦᱮᱸ, ᱦᱚᱲ ᱠᱚᱲᱟ ᱱᱩᱠᱩ ᱥᱟᱶ, ᱱᱩᱭ ᱥᱟᱶᱛᱮ ᱢᱮᱱᱟᱜ ᱠᱚᱣᱟ᱾ ᱥᱩᱠ ᱫᱩᱠ ᱱᱩᱭ ᱴᱷᱮᱡ ᱠᱚ ᱞᱟᱹᱭ ᱠᱮᱭᱟ᱾ ᱟᱞᱮ ᱞᱮ ᱛᱟᱦᱮᱸ ᱠᱟᱱᱟ ᱥᱤᱱᱤᱭᱚᱨ ᱮᱢᱮᱞᱮ, ᱤᱧ ᱱᱤᱱ ᱢᱟᱨᱟᱝ ᱠᱷᱚᱱ ᱧᱮᱞ ᱦᱟᱨᱟ ᱟᱠᱟᱫᱮᱭᱟ᱾ ᱥᱴᱤᱯᱷᱮᱱ ᱢᱟᱨᱟᱱᱰᱤ, ᱱᱚᱞᱤᱱ ᱥᱚᱨᱮᱱ, ᱟᱞᱮ ᱢᱤᱫ ᱫᱤᱱ ᱦᱚᱸ ᱵᱟᱭ ᱢᱮᱱ ᱠᱟᱜ ᱞᱮᱭᱟ ᱫᱩᱲᱩᱵ ᱠᱟᱛᱮ ᱡᱮ ᱪᱮᱫ ᱵᱚᱱ ᱪᱤᱠᱟᱹᱭᱟ ᱱᱚᱣᱟ ᱥᱚᱨᱠᱟᱨ ᱨᱮ, ᱚᱠᱟ ᱠᱚ ᱭᱳᱡᱽᱱᱟ ᱵᱚᱱ ᱞᱟᱹᱜᱩᱭᱟ᱾ ᱟᱫᱚ ᱪᱮᱫ ᱮᱢ ᱵᱩᱡᱷᱟᱹᱣᱟ? ᱛᱮᱦᱮᱧ ᱦᱳᱥᱴᱮᱞ ᱦᱳᱥᱴᱮᱞ ᱤᱧ ᱫᱟᱬᱟ ᱠᱮᱫᱟ, ᱨᱤᱯᱳᱨᱴ ᱤᱧ ᱮᱢᱟᱣᱟᱫᱮᱭᱟ, ᱪᱮᱫ ᱦᱚᱸ ᱵᱟᱝ ᱦᱩᱭ ᱞᱮᱱᱟ᱾ ᱵᱟᱝ ᱫᱚ ᱱᱟᱭᱤᱴ ᱜᱟᱨᱰ ᱠᱩᱲᱤ ᱜᱤᱫᱽᱨᱟᱹ ᱦᱳᱥᱴᱮᱞ ᱠᱚ ᱵᱟᱦᱟᱞ ᱞᱮᱱ, ᱟᱨ ᱵᱟᱝ ᱫᱚ ᱫᱟᱠᱟ ᱠᱚ ᱛᱮᱦᱮᱧ ᱟᱠᱚ ᱛᱮᱠᱚ ᱫᱟᱠᱟ ᱩᱛᱩᱭᱮᱫᱟ᱾ ᱯᱟᱲᱦᱟᱜ ᱞᱟᱹᱜᱤᱫ ᱵᱚᱱ ᱠᱩᱞ ᱟᱠᱟᱫ ᱠᱚᱣᱟ, ᱥᱚᱨᱠᱟᱨᱤ ᱵᱮᱵᱚᱥᱛᱷᱟ ᱵᱟᱹᱱᱩᱜᱼᱟ᱾ ᱤᱧ ᱦᱚᱸ ᱠᱚᱞᱮᱡᱽ ᱨᱮᱧ ᱯᱟᱲᱦᱟᱜ ᱠᱟᱱ ᱛᱟᱦᱮᱸᱜᱼᱟ, ᱫᱟᱠᱟᱭ ᱠᱚᱠᱚ ᱛᱟᱦᱮᱱ ᱠᱟᱱ ᱛᱟᱦᱮᱸᱜᱼᱟ, ᱡᱚᱜ ᱥᱟᱯᱷᱟᱭ ᱵᱟᱲᱟ ᱞᱟᱹᱜᱤᱫ ᱦᱚᱸᱠᱚ ᱛᱟᱦᱮᱱ ᱠᱟᱱ ᱛᱟᱦᱮᱸᱜᱼᱟ, ᱢᱮᱱᱠᱷᱟᱱ ᱵᱟᱹᱱᱩᱜ ᱠᱚᱣᱟ᱾ ᱟᱫᱚ ᱱᱚᱣᱟ ᱠᱚ ᱡᱤᱱᱤᱥ ᱵᱤᱫᱷᱟᱱ ᱥᱚᱵᱷᱟ ᱡᱚᱵ ᱮᱦᱚᱵ ᱮᱱ ᱛᱟᱞᱮᱭᱟ, ᱵᱤᱫᱷᱟᱱ ᱥᱚᱵᱷᱟ ᱮᱦᱚᱵ ᱮᱱᱟ, ᱪᱟᱞᱟᱜ ᱨᱮᱜᱮ ᱮᱦᱚᱵ ᱮᱱᱟ, ᱯᱩᱨᱟᱹ ᱵᱤᱥᱣᱟᱥ ᱛᱟᱦᱮᱸ ᱠᱟᱱ ᱛᱤᱧᱟᱹ, ᱯᱩᱨᱟᱹ ᱩᱢᱤᱫ ᱛᱟᱦᱮᱸ ᱠᱟᱱᱟ, ᱟᱥᱨᱟ ᱛᱟᱦᱮᱸ ᱠᱟᱱᱟ ᱡᱮ ᱫᱤᱥᱚᱢ ᱦᱚᱲ ᱞᱟᱹᱜᱤᱫ ᱛᱮ ᱱᱚᱣᱟ ᱛᱟᱞᱟᱨᱮ ᱨᱚᱲ ᱠᱟᱱᱟ ᱟᱨ ᱱᱚᱣᱟ ᱦᱩᱭᱩᱜ ᱡᱟᱹᱨᱩᱲ ᱜᱮᱭᱟ᱾ ᱚᱱᱟᱛᱮ ᱵᱤᱪ ᱵᱤᱪ ᱨᱮᱧ ᱢᱮᱛᱟᱭ ᱠᱟᱱ ᱛᱟᱦᱮᱸᱫ, ᱛᱮ ᱠᱟᱱᱟ, ᱦᱮᱢᱚᱱᱛ ᱵᱟᱹᱵᱩ, ᱚᱠᱟ ᱠᱚᱢ ᱨᱚᱲ ᱠᱟᱜᱼᱟ, ᱚᱠᱟ ᱢᱮᱱᱤᱯᱷᱮᱥᱴᱳ ᱢᱮᱱᱟᱜᱼᱟ, ᱪᱩᱱᱟᱣ ᱮᱢ ᱜᱷᱳᱥᱱᱟ ᱠᱟᱜᱼᱟ, ᱚᱱᱟ ᱠᱚ ᱱᱚᱰᱮᱱ ᱠᱚ ᱦᱚᱲ ᱞᱟᱹᱜᱤᱫ ᱫᱚ ᱯᱷᱟᱭᱫᱟ ᱦᱩᱭᱩᱜ ᱛᱟᱠᱚᱣᱟ᱾ ᱡᱩᱢᱤ ᱡᱟᱭᱜᱟ ᱵᱟᱧᱪᱟᱜᱼᱟ, ᱵᱤᱨ ᱵᱩᱨᱩ ᱵᱟᱧᱪᱟᱜᱼᱟ, ᱠᱩᱲᱤ ᱠᱚᱲᱟ ᱱᱩᱠᱨᱤ ᱠᱚ ᱧᱟᱢᱟ, ᱱᱚᱣᱟ ᱡᱤᱱᱤᱥ ᱪᱤᱠᱟᱭ ᱢᱮ, ᱟᱥᱛᱷᱟᱱᱤ ᱱᱤᱛᱤ ᱵᱮᱱᱟᱣ ᱢᱮ᱾ ᱟᱨ ᱯᱤ-ᱯᱮᱥᱟ ᱮᱠᱴ ᱟᱡ ᱦᱚᱸ ᱨᱚᱲ ᱞᱮᱫᱟ᱾ ᱯᱤ-ᱯᱮᱥᱟ ᱮᱠᱴ ᱫᱚ ᱠᱟᱱᱟ 1996 ᱨᱮ ᱵᱷᱟᱨᱚᱛ ᱥᱚᱨᱠᱟᱨ ᱫᱚ ᱵᱤᱦᱟᱨ ᱚᱠᱛᱮ ᱨᱮ ᱮᱢ ᱟᱠᱟᱱᱟ᱾ ᱱᱤᱛᱚᱜ ᱱᱚᱣᱟ ᱯᱤ-ᱯᱮᱥᱟ ᱮᱠᱴ ᱵᱟᱝ ᱞᱟᱹᱜᱩ ᱟᱠᱟᱱ ᱛᱮ ᱱᱚᱰᱮ ᱢᱩᱠᱷᱤᱭᱟᱹ ᱨᱮᱭᱟᱜ ᱪᱩᱱᱟᱣ ᱦᱩᱭᱩᱜ ᱠᱟᱱᱟ᱾ ᱟᱨ ᱢᱩᱠᱷᱤᱭᱟᱹ ᱨᱮᱭᱟᱜ ᱪᱩᱱᱟᱣ ᱦᱩᱭᱩᱜ ᱠᱟᱱᱟ, ᱟᱵᱚᱨᱮᱱ ᱠᱩᱲᱤ ᱜᱤᱫᱽᱨᱟᱹ ᱯᱚᱨ ᱡᱟᱹᱛ ᱠᱚ ᱦᱟᱛᱟᱣ ᱟᱠᱟᱫ ᱠᱚᱣᱟ ᱟᱨ ᱛᱮᱦᱮᱧ ᱢᱩᱠᱷᱤᱭᱟᱹ ᱠᱚ ᱵᱮᱱᱟᱣᱮᱫ ᱠᱚᱣᱟ᱾ ᱟᱨ ᱢᱩᱠᱷᱤᱭᱟᱹ ᱠᱚ ᱵᱮᱱᱟᱣᱮᱫ ᱠᱚᱣᱟ, ᱢᱟᱹᱞᱤᱠ ᱫᱚ ᱩᱱᱠᱩ ᱠᱚ ᱛᱟᱦᱮᱱ ᱠᱟᱱᱟ᱾ ᱛᱮᱦᱮᱧ ᱞᱟᱡᱟᱣ ᱯᱟᱲᱟ ᱨᱮᱭᱟᱜ ᱠᱟᱛᱷᱟ ᱠᱟᱱᱟ ᱡᱮ ᱥᱟᱦᱮᱵᱽᱜᱚᱸᱡᱽ ᱡᱤᱞᱟ ᱨᱮ ᱡᱚᱞᱦᱟ ᱡᱟᱶᱟᱭ ᱠᱩᱲᱤ, ᱪᱤᱞᱤ ᱠᱚ ᱢᱮᱛᱟᱭᱟ? ᱢᱚᱱᱤᱠᱟ ᱠᱤᱥᱠᱩ, ᱩᱱᱤ ᱡᱤᱞᱟ ᱯᱚᱨᱤᱥᱚᱫ ᱮ ᱵᱮᱱᱟᱣ ᱠᱟᱱᱟ᱾ ᱟᱨ ᱵᱷᱳᱴ ᱵᱟᱞᱟ ᱦᱚᱸ ᱟᱵᱚ ᱦᱚᱸ ᱚᱱᱠᱟ ᱜᱮ᱾ ᱧᱮᱞᱮ ᱠᱟᱱᱟ ᱱᱩᱭ ᱡᱚᱞᱦᱟ ᱴᱷᱮᱡ ᱡᱟᱶᱟᱭ ᱠᱟᱱᱟ, ᱮᱱᱦᱚᱸᱢ ᱵᱷᱳᱴ ᱟᱭ ᱠᱟᱱᱟ᱾ ᱛᱤᱱᱟᱹᱜ ᱞᱟᱡᱟᱣ ᱯᱟᱲᱟ ᱨᱮᱭᱟᱜ ᱠᱟᱛᱷᱟ ᱦᱩᱭ ᱫᱟᱲᱮᱭᱟᱜ ᱠᱟᱱᱟ᱾ ᱟᱫᱚ ᱯᱤ-ᱯᱮᱥᱟ ᱮᱠᱴ ᱞᱟᱹᱜᱩ ᱱᱚᱣᱟ ᱯᱚᱧᱪᱟᱭᱮᱛ ᱨᱟᱡᱽ ᱵᱟᱝ ᱦᱩᱭ ᱠᱚᱜᱼᱟ᱾ ᱟᱫᱚ ᱱᱚᱣᱟ ᱠᱚ ᱠᱟᱛᱷᱟ ᱠᱚᱭᱚᱜ ᱦᱚᱨᱤᱧ ᱛᱟᱦᱮᱸ ᱠᱟᱱᱟ, ᱢᱮᱛᱟ ᱫᱮᱭᱟ ᱱᱚᱣᱟ ᱠᱚ ᱞᱟᱹᱜᱩᱭ ᱢᱮ᱾ ᱢᱮᱱᱫᱟ, "ᱦᱩᱭᱩᱜ ᱜᱮᱭᱟ ᱱᱟᱦᱟᱜ, ᱟᱞᱚᱢ ᱵᱷᱟᱵᱽᱱᱟᱜᱼᱟ, ᱦᱩᱭᱩᱜ ᱜᱮᱭᱟ ᱱᱟᱦᱟᱜ᱾" ᱚᱱᱠᱟ ᱚᱱᱠᱟ ᱛᱮᱜᱮ ᱥᱚᱢᱚᱭ ᱯᱟᱨᱚᱢ ᱮᱱᱟ᱾ ᱞᱟᱥᱴ ᱨᱮ ᱤᱧ ᱪᱮᱫ ᱪᱤᱠᱟᱹ ᱠᱮᱫᱟ, ᱱᱩᱭ ᱵᱟᱭ ᱞᱟᱹᱜᱩᱭᱟ, ᱚᱱᱟ ᱵᱤᱫᱷᱟᱱ ᱥᱚᱵᱷᱟ ᱨᱮ ᱵᱟᱭ ᱟᱹᱜᱩᱭᱟ, ᱛᱚᱵᱮ ᱤᱧ ᱵᱤᱫᱷᱟᱱ ᱥᱚᱵᱷᱟ ᱨᱮ ᱨᱚᱲ ᱮᱦᱚᱵ ᱮᱱᱟ᱾ ᱢᱮᱛᱟᱭ ᱠᱟᱹᱱᱟᱹᱧ, "ᱦᱮᱢᱚᱱᱛ ᱥᱚᱨᱮᱱ, ᱟᱢ ᱢᱩᱠᱷᱭᱚᱢᱚᱱᱛᱨᱤ ᱠᱟᱱᱟ, ᱚᱠᱟᱢ ᱣᱟᱫᱟ ᱚᱠᱟ ᱚᱱᱟ ᱯᱩᱨᱟᱹᱣ ᱢᱮ᱾" ᱱᱚᱰᱮᱱ ᱠᱚ ᱦᱚᱲ ᱞᱟᱹᱜᱤᱫ ᱵᱷᱟᱜᱮ ᱡᱤᱱᱤᱥ ᱛᱟᱦᱮᱸ ᱠᱟᱱᱟ, ᱱᱚᱣᱟ ᱯᱟᱹᱛᱭᱟᱹᱣ ᱠᱟᱛᱮ ᱠᱚ ᱵᱷᱳᱴ ᱠᱟᱫᱟ, ᱟᱨ ᱛᱚᱵᱮ ᱥᱚᱨᱠᱟᱨ ᱵᱮᱱᱟᱣ ᱠᱟᱱᱟ, ᱛᱚᱵᱮ ᱢᱩᱠᱷᱭᱚᱢᱚᱱᱛᱨᱤ ᱵᱮᱱᱟᱣ ᱠᱟᱱᱟ᱾ ᱵᱤᱫᱷᱟᱱ ᱥᱚᱵᱷᱟ ᱨᱮ ᱛᱤᱱᱟᱹᱜ ᱫᱚᱢ ᱤᱧ ᱨᱚᱲ ᱠᱮᱫᱟ, ᱟᱡ ᱮ ᱦᱚᱦᱚ ᱟᱹᱫᱤᱧᱟ ᱟᱨ ᱢᱮᱛᱟᱹᱧ ᱠᱟᱱᱟ, "ᱟᱢ ᱪᱮᱫ ᱠᱚᱢ ᱨᱚᱲ ᱮᱫᱟ ᱵᱤᱫᱷᱟᱱ ᱥᱚᱵᱷᱟ ᱨᱮ?" ᱤᱧ ᱢᱮᱛᱟᱭ ᱠᱟᱱᱟ, "ᱟᱢ ᱚᱠᱟᱢ ᱨᱚᱲ ᱠᱟᱫᱟ ᱚᱱᱟᱧ ᱨᱚᱲᱮᱫ ᱠᱟᱱᱟ, ᱵᱟᱢ ᱨᱚᱲᱟ?" ᱢᱮᱛᱟᱭ ᱠᱟᱱᱟ, "ᱨᱚᱲᱟᱹᱧ, ᱨᱚᱲ ᱜᱤᱭᱟᱹᱧ, ᱢᱤᱫᱴᱮᱡ ᱮᱢᱮᱞᱮ ᱦᱚᱸ ᱵᱟᱠᱚ ᱜᱚᱲᱚ ᱠᱟᱣᱫᱤᱧᱟ᱾ ᱤᱧ ᱛᱮᱠᱚ ᱱᱚᱣᱟ ᱠᱚ ᱞᱟᱹᱜᱩᱭ ᱢᱮ, 24 ᱥᱟᱞ ᱦᱟᱹᱵᱤᱡ ᱚᱠᱚᱭ ᱦᱚᱸ ᱵᱟᱠᱚ ᱚᱪᱚᱜ ᱫᱟᱲᱮᱭᱟᱢᱟ᱾ ᱟᱨ 24 ᱥᱟᱞ ᱵᱷᱤᱛᱨᱤ ᱛᱮ ᱱᱚᱰᱮᱱ ᱠᱚ ᱦᱚᱲᱟᱜ ᱵᱤᱠᱟᱥ ᱦᱩᱭ ᱫᱟᱲᱮᱭᱟᱜᱼᱟ, ᱡᱩᱢᱤ ᱡᱟᱭᱜᱟ ᱦᱚᱸ ᱵᱟᱧᱪᱟᱜ ᱛᱟᱠᱚᱣᱟ, ᱱᱚᱠᱨᱤ ᱦᱚᱸᱠᱚ ᱧᱟᱢᱟ᱾ ᱱᱤᱛ ᱦᱟᱹᱵᱤᱡ ᱢᱤᱫᱴᱮᱡ ᱵᱷᱮᱠᱮᱱᱥᱤ ᱵᱟᱝ ᱦᱩᱭ ᱠᱟᱱᱟ᱾ ᱛᱤᱱᱟᱹᱜ ᱠᱩᱲᱤ ᱠᱚᱲᱟ ᱜᱤᱫᱽᱨᱟᱹ ᱰᱤᱜᱽᱨᱤ ᱦᱟᱛᱟᱣ ᱠᱟᱛᱮ ᱠᱚ ᱫᱟᱬᱟ ᱵᱟᱲᱟᱭ ᱠᱟᱱᱟ, ᱠᱚᱭᱚᱜ ᱦᱚᱨ ᱠᱟᱜᱼᱟ ᱛᱚ᱾ ᱛᱮᱦᱮᱧ ᱯᱟᱨᱟ ᱴᱤᱪᱟᱨ ᱢᱮᱱᱟᱜ ᱠᱚᱣᱟ, ᱴᱤᱪᱟᱨ ᱩᱱᱠᱩ ᱠᱚ ᱪᱟᱞᱟᱣ ᱫᱟ ᱥᱠᱩᱞ᱾ ᱠᱷᱟᱹᱞᱤ ᱜᱮᱭᱟ, ᱚᱠᱟᱨᱮ ᱡᱟᱭᱜᱟ ᱨᱮ ᱯᱮᱭᱟ ᱴᱤᱪᱟᱨ, ᱯᱩᱱᱭᱟ ᱴᱤᱪᱟᱨ ᱢᱮᱱᱟᱜ ᱠᱚᱣᱟ, ᱢᱤᱫᱴᱮᱡ ᱴᱤᱪᱟᱨ ᱛᱮ ᱪᱟᱞᱟᱜ ᱠᱟᱱᱟ᱾ ᱟᱸᱜᱟᱱᱣᱟᱲᱤ ᱥᱮᱵᱤᱠᱟ ᱠᱚ ᱛᱤᱱᱟᱹᱜ ᱨᱟᱸᱪᱤ ᱨᱮᱠᱚ ᱫᱷᱟᱨᱱᱟ ᱠᱮᱫᱟ, ᱟᱞᱮ ᱦᱚᱸ ᱯᱟᱨᱢᱟᱱᱮᱱᱴ ᱞᱮᱢ, ᱢᱟᱱ ᱫᱮ ᱵᱟᱲᱦᱟᱣ ᱛᱟᱞᱮ ᱢᱮ, ᱪᱮᱫ ᱦᱚᱸ ᱵᱟᱝ ᱦᱩᱭ ᱞᱮᱱᱟ᱾